ᱯᱟᱲᱟᱜ ᱠᱟᱱᱟ ᱪᱮ ᱵᱟᱭ ᱯᱟᱲᱟᱜ ᱠᱟᱱᱟ? Rolling, action. ᱟᱨᱮ, ᱟᱞᱚᱢ ᱪᱟᱞᱟᱜᱼᱟ ᱥᱮ᱾ ᱪᱮᱫ ᱠᱷᱟᱹᱛᱤᱨ ᱤᱧ ᱛᱟᱦᱮᱱᱟ ᱱᱚᱰᱮ? ᱦᱮᱸ? ᱟᱢ ᱛᱟᱦᱮᱱ ᱢᱮ ᱥᱮ ᱟᱢ ᱦᱤᱞᱤ ᱥᱟᱞᱟᱜ᱾ ᱤᱧ ᱫᱚ ᱪᱮᱫ ᱦᱚᱸ ᱫᱚᱨᱠᱟᱨ ᱵᱟᱝᱟ᱾ ᱤᱧ ᱫᱚ ᱥᱟᱠᱟᱢ ᱚᱲᱮᱡ ᱫᱚᱨᱠᱟᱨ᱾ ᱛᱚᱵᱮ ᱚᱱᱛᱮ ᱢᱮ᱾ ᱮᱭᱟ, ᱱᱩᱭ ᱥᱟᱰᱮᱭᱟ᱾ ᱥᱟᱨᱟ ᱜᱷᱟᱹᱲᱤᱡ ᱮ ᱵᱷᱩᱞ᱾ ᱵᱮᱥ ᱜᱮᱢ ᱡᱚᱰᱚ ᱠᱮᱜᱼᱟ᱾ ᱟᱪᱪᱷᱟ, ᱵᱩᱞᱩᱝ ᱴᱩᱯᱞᱟᱹᱜ ᱵᱟᱹᱱᱩᱜᱼᱟ? ᱵᱟᱭ ᱧᱟᱢᱚᱜᱼᱟ? ᱴᱩᱯᱞᱟᱹᱜ ᱜᱮᱛᱚ ᱚᱱᱟ᱾ ᱠᱚᱭ ᱠᱚᱢ ᱩᱛᱟᱹᱨ ᱡᱟᱦᱟᱸ ᱜᱮ᱾ ᱦᱟᱯᱮ ᱥᱮ, ᱦᱟᱯᱮ ᱥᱮ᱾ ᱢᱮᱱᱟᱜ ᱥᱮ ᱵᱟᱹᱱᱩᱜ ᱛᱟᱠᱚᱣᱟ, ᱚᱱᱟ ᱦᱟᱯᱮ, ᱦᱟᱯᱮ, ᱱᱚᱜᱼᱚᱭ ᱠᱚᱭ ᱜᱮᱞᱟ ᱠᱚ᱾ ᱟᱹᱰᱤ ᱨᱮᱸᱜᱮᱡ ᱜᱮᱛᱮ ᱪᱟᱵᱟ, ᱨᱮᱸᱜᱮᱡ ᱪᱟᱵᱟ᱾ ᱤᱧ ᱱᱚᱝᱠᱟ ᱜᱮ᱾ ᱚ, ᱱᱚᱜᱼᱚᱭ ᱱᱚᱰᱮ᱾ ᱤᱧ ᱥᱩᱴᱤᱝ ᱥᱟᱹᱜᱟᱹᱭ᱾ ᱵᱩᱞᱩᱝ ᱤᱭᱟᱹ ᱢᱮᱱᱟᱜᱼᱟ? ᱥᱚᱱᱤ ᱡᱚᱢ ᱠᱮᱜᱼᱟ, ᱩᱱᱟᱹᱜ ᱵᱩᱞᱩᱝ ᱫᱚᱦᱚᱣᱟᱜ᱾ ᱤᱧᱟᱹᱜ ᱡᱚᱢ ᱥᱤᱱᱮᱢᱟ ᱵᱟᱝ ᱠᱟᱱᱟ᱾ ᱡᱚᱢᱟ, ᱡᱚᱢᱟ᱾ ᱜᱟᱞᱢᱟᱨᱟᱣ ᱡᱚᱢ ᱪᱟᱵᱟ᱾ ᱟᱹᱰᱤ ᱵᱮᱥ ᱩᱛᱩ ᱟᱠᱟᱜᱼᱟ᱾ ᱯᱩᱨᱟᱹ, ᱯᱩᱨᱟᱹ᱾ ᱟᱹᱣᱨᱤ ᱡᱚᱢ ᱨᱮᱜᱮ᱾ ᱚᱠᱚᱭ ᱩᱛᱩ ᱟᱠᱟᱜᱼᱟ? ᱚ, ᱚᱱᱟ ᱜᱮᱛᱚ᱾ ᱟᱭ, ᱫᱮᱥᱮ ᱫᱟᱠᱟ ᱡᱚᱢ ᱢᱮ᱾ ᱫᱮᱥᱮ᱾ ᱟᱸᱡᱚᱢ ᱢᱮ᱾ ᱵᱟᱝ, ᱤᱧ ᱫᱚ ᱟᱢ ᱴᱷᱮᱱ ᱠᱷᱚᱱᱤᱧ ᱡᱚᱢᱟ, ᱤᱧ ᱫᱚ ᱵᱟᱝ᱾ ᱜᱤᱫᱽᱨᱟᱹ ᱠᱷᱚᱱᱮᱢ ᱯᱟᱹᱨᱠᱟᱹᱣ ᱠᱟᱫᱮᱭᱟ᱾ ᱚ᱾ ᱜᱤᱫᱽᱨᱟᱹ ᱞᱮᱠᱟᱜᱮ ᱱᱮᱛᱟᱨ ᱦᱚᱸ᱾ ᱟᱢ ᱚᱠᱟᱭᱟᱢ? ᱚᱦᱚ᱾ ᱛᱤᱱᱟᱹᱜ ᱦᱟᱨᱟᱭᱮᱱᱟᱢ, ᱵᱟᱹᱦᱩᱢ ᱟᱹᱜᱩ ᱠᱮᱫᱮᱭᱟ᱾ ᱤᱧ ᱫᱚᱧ ᱥᱮᱬᱟᱭᱮᱱ ᱨᱮᱦᱚᱸ, ᱟᱹᱵᱤᱱ ᱞᱟᱹᱜᱤᱫ ᱫᱚ ᱜᱤᱫᱽᱨᱟᱹ ᱠᱟᱱ ᱜᱤᱭᱟᱹᱧ᱾ ᱥᱮ ᱵᱟᱝ ᱫᱟᱫᱟ? ᱱᱤᱦᱟᱹᱛ᱾ ᱦᱳ ᱜᱮᱭᱟ? Okay, cut it. ᱟᱨ ᱡᱚᱠᱷᱚᱱ ᱚᱱᱠᱟ ᱥᱮ, ᱫᱟᱫᱟ ᱟᱹᱵᱤᱱ ᱪᱟᱞᱟᱜ ᱵᱤᱱ, ᱥᱚᱸᱜᱮ ᱥᱚᱸᱜᱮ ᱛᱩᱞᱤ ᱵᱤᱱ ᱟᱨ ᱚᱱᱟ ᱟᱲᱮ ᱨᱮ ᱤᱫᱤ ᱵᱤᱱ᱾ ᱦᱮᱸ, ᱦᱳᱭ᱾ ᱦᱳᱭ, ᱦᱳᱭ᱾ ᱵᱟᱝ, ᱟᱫᱚ ᱵᱟᱱᱟ ᱦᱚᱲ ᱛᱮ ᱤᱫᱤ ᱠᱟᱱ ᱜᱮᱭᱟ᱾ ᱟᱹᱵᱤᱱ ᱢᱟᱲᱟᱝ ᱵᱤᱱ ᱪᱟᱞᱟᱜᱼᱟ, ᱛᱟᱨᱯᱚᱨᱮ ᱫᱚ ᱤᱱᱟᱹ ᱯᱚᱨᱮ ᱫᱟᱫᱟ ᱦᱚᱸᱭ ᱪᱟᱞᱟᱜᱼᱟ᱾ ᱪᱚᱞᱚ, ᱪᱚᱞᱚ᱾ ᱪᱚᱞᱚ᱾ ᱪᱟᱞᱟᱜ ᱯᱮ᱾ ᱚᱱᱟ ᱢᱟᱨᱟᱝ ᱢᱟᱨᱟᱝ ᱜᱷᱟᱥ ᱢᱮᱱᱟᱜᱼᱟ ᱛᱚ᱾ ᱱᱚᱰᱮ ᱫᱚ ᱡᱚᱛᱚ ᱦᱚᱲ ᱞᱮ ᱤᱭᱟᱹ ᱫᱚ ᱚᱸᱰᱮ ᱜᱮ᱾ ᱠᱩᱰᱤ ᱠᱚᱫᱚ ᱪᱮᱫ ᱠᱟᱹᱢᱤ ᱨᱮ? ᱱᱚᱣᱟ ᱚᱱᱛᱮ ᱨᱮ ᱫᱚᱦᱚ ᱠᱟᱜ ᱦᱩᱭᱩᱜᱼᱟ᱾ ᱠᱩᱰᱤ ᱠᱚᱫᱚ ᱫᱚᱦᱚ ᱠᱟᱜ ᱯᱮ᱾ ᱯᱟᱹᱪᱷᱞᱟᱹ ᱵᱮᱠᱜᱨᱟᱣᱩᱱᱰ᱾ ᱛᱤᱱᱟᱹᱜ ᱡᱷᱟᱹᱞ? अभी बहुत लाइट है, आराम से रुको। ᱛᱤᱱᱟᱹᱜ ᱡᱷᱟᱹᱞ? आराम से अगर करेंगे फिर चला जाएगा। ᱪᱚᱞᱚ, ᱪᱚᱞᱚ᱾ ᱢᱟ, ᱟᱢ ᱚᱠᱟ ᱥᱮᱫ ᱮᱢ ᱪᱟᱞᱟᱣ ᱡᱟᱭᱜᱟ? ᱟᱨ ᱠᱮᱢᱨᱟᱢᱮᱱ ᱥᱟᱵᱮ ᱯᱮ, ᱵᱟᱠᱷᱟᱱ ᱚᱠᱟ ᱥᱮᱫ ᱰᱤᱜ ᱵᱟᱹᱡᱤᱭᱟ᱾ ᱟᱯᱮ ᱢᱤᱢᱤᱫ ᱯᱮ ᱵᱚᱞᱚᱭᱮᱱᱟ, ᱤᱧ ᱫᱚ ᱟᱨᱦᱚᱸᱧ ᱵᱚᱞᱚᱜᱼᱟ᱾ ଏଇ ଘାସ ଗୁଡ଼ା। ସବୁ ଧାନ କା କାଛି ଦିଅ। एंगल चेंज कीजिए, वरना जंप लगेगा। ऐसा कैसे हो गया जी? पानी आ रहा है। क्योंकि ना वो बुलाएगा ना, तो उधर से अगर देखेंगे ना, वो फिर ये किए, डाउन किए, दिखाए, फिर उधर से ही शॉट लगेगा ना, तो अच्छा होगा। मतलब कि जंप होगा, इसलिए इधर से लगे ना तो कट में बनेगा। चलो, रेडी। हाँ, ତମେ କହିବ, ଆରେ, ଭିଡ଼ିଓ ମିଶା କହ। ଚଲୋ, ଆକ୍ସନ୍। ᱦᱟᱱᱛᱮ ᱠᱚᱭᱚᱜ ᱢᱮ, ᱚᱲᱟᱜ ᱥᱮᱫ᱾ ᱫᱮᱠᱷᱚ᱾ ᱟᱨ ᱮᱭ, ᱮᱭ ᱜᱚ, ᱦᱤᱡᱩᱜ ᱢᱮᱥᱮ᱾ ᱪᱤᱠᱟᱹᱭᱮᱱᱟ? ᱱᱚᱣᱟ ᱛᱤᱭᱳᱜ ᱢᱮᱥᱮ, ᱤᱧ ᱡᱚᱢ ᱥᱟᱱᱟᱧ ᱠᱟᱱᱟ᱾ ᱵᱟᱵᱟ ᱨᱮ, ᱤᱧ ᱛᱤᱭᱳᱜ ᱫᱟᱲᱮᱭᱟᱜᱼᱟ ᱛᱚ? ᱤᱧ ᱦᱚᱸ ᱵᱟᱹᱧ ᱛᱤᱭᱳᱜ ᱫᱟᱲᱮᱭᱟᱜᱼᱟ, ᱱᱚᱣᱟ ᱵᱩᱨᱩ ᱠᱚ ᱥᱮᱴᱮᱨᱚᱜ ᱠᱟᱱᱟ᱾ ᱪᱮᱫ ᱞᱮᱠᱟᱛᱮ? ᱰᱟᱹᱨ ᱚᱨ ᱢᱮ, ᱦᱟᱱᱟ, ᱦᱟᱱᱟ ᱰᱟᱹᱨ, ᱨᱚᱦᱚᱲ ᱰᱟᱹᱨ᱾ हुआ? नहीं, कोई बात नहीं। छोड़ दिए। सॉरी, सॉरी, चलो। ᱟᱫᱚ ᱚᱱᱟ ᱦᱚᱸ ᱦᱩᱠᱠᱟᱹ ᱜᱮ ᱤᱭᱟᱹᱜᱼᱟ᱾ ᱴᱷᱤᱠ ᱜᱮᱭᱟ, ᱴᱷᱤᱠ ᱜᱮᱭᱟ᱾ ᱠᱟᱹᱴᱤᱡ ᱪᱩᱞᱩᱝ ᱧᱮᱞᱚᱜᱼᱟ, ᱫᱮᱞᱟ ᱟᱹᱵᱤᱱᱟᱜ᱾ ᱦᱩᱭᱱᱟ ᱥᱮ? ᱟᱹᱵᱤᱱ ᱚᱸᱰᱮ ᱯᱟᱲᱟᱜ ᱠᱟᱱᱟ ᱪᱮ ᱵᱟᱭ ᱯᱟᱲᱟᱜ ᱠᱟᱱᱟ? ᱤᱭᱟᱹ, ᱚᱱᱮ ᱚᱸᱰᱮ ᱛᱟᱦᱮᱱ ᱵᱤᱱ ᱥᱮ, ᱚᱱᱮ ᱚᱸᱰᱮ᱾ हमको लाइट इनका फेस में नहीं चाहिए, हमको लाइट चाहिए उनका फेस में। तो मिलेगा। हाँ। मिलेगा, मिलेगा, कोई बात नहीं। है ना? नहीं, सब फुल कर लीजिए, सब फुल कर लीजिए। मिलेगा, कोई बात नहीं। चलिए ना, रेडी। रेडी? हाँ, एकदम रेडी है। रोल कैमरा। एकदम रोल है। ᱪᱚᱞᱚ, ᱮᱠᱥᱚᱱ᱾ ᱟᱨᱮ, ᱟᱞᱚ ᱥᱮᱢ ᱪᱟᱞᱟᱜᱼᱟ᱾ ᱤᱧ ᱫᱚ ᱵᱟᱹᱧ ᱛᱟᱦᱮᱱᱟ ᱱᱚᱸᱰᱮ ᱫᱚ᱾ ᱟᱢ ᱛᱟᱦᱮᱱ ᱢᱮ ᱥᱮ ᱟᱢ ᱦᱤᱞᱤ ᱥᱟᱞᱟᱜ᱾ ᱪᱮᱫ ᱯᱷᱟᱞᱛᱩ ᱯᱷᱟᱞᱛᱩ ᱠᱟᱛᱷᱟᱢ ᱨᱚᱲᱮᱫᱼᱟ? ᱤᱧᱟᱹᱜ ᱫᱚ ᱪᱮᱫ ᱫᱚᱨᱠᱟᱨ ᱢᱮᱱᱟᱜᱼᱟ ᱱᱚᱸᱰᱮ ᱫᱚ? ᱦᱮᱸ? ᱟᱢ ᱵᱮᱠᱟᱨ ᱪᱮᱫ ᱮᱢ ᱨᱚᱲᱮᱫᱼᱟ? ᱟᱢ ᱱᱩᱱᱟᱹᱜ ᱯᱷᱟᱞᱛᱩ ᱯᱷᱟᱞᱛᱩ ᱠᱟᱛᱷᱟ ᱪᱮᱫᱟᱜ ᱮᱢ ᱢᱮᱱ ᱫᱟᱲᱮᱭᱟᱜ ᱠᱟᱱᱟ? ᱪᱮᱫ ᱯᱷᱟᱞᱛᱩ ᱯᱷᱟᱞᱛᱩ ᱟᱨᱮ, ᱠᱟᱛᱷᱟ? ᱡᱟᱦᱟᱱᱟᱜ ᱦᱩᱭ ᱟᱠᱟᱱᱟ, ᱟᱵᱚ ᱵᱚ ᱜᱟᱞᱢᱟᱨᱟᱣᱟ᱾ ᱤᱧ ᱫᱚ ᱪᱮᱫ ᱦᱚᱸ ᱫᱚᱨᱠᱟᱨ ᱵᱟᱝᱟ᱾ ᱤᱧ ᱫᱚ ᱥᱟᱠᱟᱢ ᱚᱲᱮᱡ ᱫᱚᱨᱠᱟᱨ᱾ ᱮᱠᱥᱚᱱ ᱫᱟᱫᱟ, ᱦᱤᱡᱩᱜ ᱢᱮ᱾ ᱮᱠᱥᱚᱱ ᱫᱟᱫᱟ, ᱞᱚᱠᱷᱚᱱ ᱫᱟᱫᱟ ᱫᱚ ᱵᱟᱝ, ᱮᱠᱥᱚᱱ ᱫᱟᱫᱟ᱾ ᱱᱚᱣᱟ ᱠᱚᱫᱚ ᱪᱮᱫ ᱤᱧ ᱧᱮᱞᱮᱫᱼᱟ? ᱟᱨ ᱱᱩᱭ ᱠᱚᱲᱟ ᱚᱠᱚᱭ ᱠᱟᱱᱟᱭ ᱱᱩᱭ? ᱚᱠᱚᱭ ᱠᱟᱱᱟᱭ ᱱᱩᱭ? ᱱᱩᱭ ᱨᱟᱡᱩ ᱚᱠᱚᱭ ᱠᱟᱱᱟᱭ? ᱤᱧ ᱠᱩᱞᱤᱭᱮᱫ ᱢᱮ, ᱚᱠᱚᱭ ᱠᱟᱱᱟ ᱱᱩᱭ? ᱪᱮᱫ ᱯᱨᱚᱵᱞᱮᱢ ᱢᱮᱱᱟᱜ ᱛᱚ? ᱦᱮᱸ? ᱟᱢ ᱢᱟ ᱦᱤᱞᱤ ᱥᱟᱞᱟᱜ ᱪᱟᱹᱞᱩ ᱠᱟᱱᱟᱢ ᱫᱚ? ᱦᱮᱸ? ᱱᱚᱣᱟ ᱫᱚ ᱴᱷᱤᱠ ᱠᱟᱱᱟ᱾ ᱟᱨ ᱤᱧ ᱠᱚᱨᱟᱣ ᱞᱮᱠᱷᱟᱱ ᱫᱚ ᱫᱷᱚᱢᱠᱟᱣ ᱜᱚᱫᱟᱹᱧ ᱠᱟᱱᱟᱢ᱾ ᱟᱪᱪᱷᱟ, ᱤᱧᱟᱹᱜ ᱦᱤᱞᱤ ᱥᱟᱞᱟᱜ ᱢᱮᱱᱟᱜᱼᱟ, ᱟᱢᱟᱜ ᱯᱨᱚᱢᱟᱱ ᱢᱮᱱᱟᱜᱼᱟ? ᱟᱨ ᱟᱢᱟᱜ ᱯᱨᱚᱢᱟᱱ ᱱᱚᱜᱼᱚᱭ ᱧᱮᱞ ᱧᱟᱢᱮᱫ ᱛᱟᱢᱟ᱾ ᱤᱧ ᱤᱧᱟᱹᱜ ᱢᱮᱫ ᱛᱤᱧ ᱧᱮᱞ ᱟᱠᱟᱫᱼᱟ᱾ ᱪᱮᱫ ᱯᱨᱚᱢᱟᱱ ᱫᱚᱨᱠᱟᱨ ᱟᱨ? ᱟᱨ ᱪᱮᱫ ᱞᱮᱠᱟ ᱞᱤᱧ ᱞᱟᱹᱭᱟ, ᱞᱟᱹᱭ ᱢᱮ ᱫᱟ ᱵᱟᱹᱵᱩ᱾ ᱤᱧ ᱯᱟᱞᱮ ᱪᱮᱫ ᱨᱚᱦᱮᱫ ᱠᱟᱱᱟ ᱚᱱᱠᱟ᱾ ᱤᱧ ᱧᱮᱞ ᱛᱮᱜᱮ ᱵᱟᱹᱭ ᱠᱟᱱᱟ᱾ ᱤᱧ ᱠᱚᱭᱚᱜ ᱛᱮᱜᱮᱧ ᱵᱟᱹᱭ ᱠᱟᱱᱟ᱾ ᱫᱮ, ᱚᱱᱟ ᱱᱚᱛᱮ ᱯᱷᱳᱱ ᱱᱚᱛᱮ ᱢᱮᱥᱮ, ᱯᱷᱳᱱ᱾ ᱯᱷᱳᱱ᱾